ᱡᱚᱦᱟᱨ ᱜᱮ ᱥᱟᱱᱟᱢ ᱠᱚᱜᱮ, ᱥᱟᱶᱛᱟ ᱥᱟᱜᱟᱲ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱥᱟᱹᱜᱩᱱ ᱫᱟᱨᱟᱢ᱾ ᱛᱚᱵᱮ ᱛᱮᱦᱮᱧ ᱡᱟᱦᱟᱸ ᱪᱟᱞᱟᱣᱮᱱ ᱤᱝᱨᱮᱡᱤ ᱢᱟᱹᱦᱤᱛ 14/11/2023, ᱢᱮᱱᱫᱚ ᱵᱤᱨᱥᱟᱹ ᱢᱩᱱᱰᱟᱹ ᱡᱟᱱᱟᱢ ᱢᱟᱦᱟ ᱢᱟᱲᱟᱝ ᱦᱤᱞᱳᱜ, 15 ᱱᱚᱵᱷᱮᱢᱵᱚᱨ ᱢᱟᱲᱟᱝ ᱦᱤᱞᱳᱜ ᱱᱟᱦᱟᱜ ᱳᱰᱤᱥᱟ ᱨᱮᱱᱟᱝ ᱠᱟᱵᱤᱱᱮᱴ ᱨᱮ ᱡᱟᱦᱟᱸ TAC ᱠᱚ ᱫᱩᱲᱩᱵ ᱠᱟᱛᱮᱫ ᱱᱟᱦᱟᱜ ᱟᱹᱫᱤᱵᱟᱹᱥᱤ ᱠᱚᱣᱟᱜ ᱚᱬᱚ ᱟᱹᱫᱤᱵᱟᱹᱥᱤ ᱚᱛ ᱦᱟᱥᱟ ᱠᱚ ᱟᱹᱠᱷᱨᱤᱧ ᱫᱟᱲᱮᱭᱟᱜᱼᱟ ᱢᱮᱱᱛᱮ ᱢᱤᱫᱴᱟᱝ ᱡᱟᱦᱟᱸ ᱢᱤᱫᱩᱱ ᱵᱤᱞ ᱠᱚ ᱯᱟᱥ ᱠᱮᱜᱼᱟ, ᱱᱚᱣᱟ ᱢᱤᱫᱴᱟᱝ ᱟᱹᱫᱤᱵᱟᱹᱥᱤ ᱠᱚ ᱞᱟᱹᱜᱤᱫ, ᱟᱵᱚ ᱥᱟᱱᱛᱟᱲ ᱠᱚ ᱞᱟᱹᱜᱤᱫ ᱢᱤᱫᱴᱟᱝ ᱟᱹᱰᱤ ᱢᱟᱨᱟᱝ ᱫᱩᱠ ᱨᱮᱱᱟᱝ, ᱟᱹᱰᱤ ᱢᱟᱨᱟᱝ ᱵᱤᱯᱚᱫ ᱨᱮᱱᱟᱝ ᱵᱤᱞ ᱠᱚ ᱯᱟᱥ ᱟᱠᱟᱜᱼᱟ᱾ ᱛᱚᱵᱮ ᱛᱮᱦᱮᱧ ᱱᱚᱝᱠᱟᱱ ᱫᱤᱱ ᱥᱮᱴᱮᱨ ᱠᱟᱱᱟ᱾ ᱦᱚᱯᱚᱱᱟᱜ, ᱥᱟᱱᱛᱟᱲ ᱦᱚᱯᱚᱱ ᱠᱚᱣᱟᱜ ᱢᱩᱪᱟᱹᱫ ᱚᱪᱚ ᱡᱩᱜᱽ ᱫᱚ ᱥᱮᱴᱮᱨᱮᱱ ᱜᱮᱭᱟ᱾ ᱦᱚᱲ ᱵᱚ ᱠᱚᱝᱠᱟᱜᱼᱟ, ᱵᱟᱵᱚ ᱜᱟᱯᱟᱱᱟ, ᱱᱮᱭᱟᱣ ᱛᱮᱵᱚ ᱜᱚᱯᱚᱡᱼᱟ᱾ ᱦᱚᱲ ᱦᱚᱯᱚᱱ ᱠᱚᱣᱟᱜ ᱛᱚᱝ ᱨᱟᱹᱯᱩᱫᱚᱜᱼᱟ, ᱪᱮᱫ ᱦᱚᱸ ᱪᱮᱫ ᱵᱟᱵᱚ ᱜᱟᱱᱚᱜᱼᱟ᱾ ᱢᱮᱱᱠᱷᱟᱱ ᱛᱮᱦᱮᱧ ᱟᱵᱚ ᱥᱩᱫᱟᱹᱢ ᱢᱟᱨᱰᱤ ᱢᱤᱢᱤᱫᱴᱟᱝ ᱵᱷᱳᱴ ᱮᱢ ᱠᱟᱛᱮ ᱛᱮᱦᱮᱧ MLA ᱠᱷᱚᱱᱟᱜ MP ᱠᱟᱛᱮ ᱢᱤᱱᱤᱥᱴᱟᱨ ᱮ ᱵᱮᱱᱟᱣ ᱟᱠᱟᱱ ᱨᱮᱦᱚᱸ, ᱛᱮᱦᱮᱧ ᱥᱩᱫᱟᱹᱢ ᱢᱟᱨᱰᱤ ᱟᱵᱚ ᱠᱚᱣᱟᱜ ᱚᱛ ᱦᱟᱥᱟ, ᱟᱹᱫᱤᱵᱟᱹᱥᱤ ᱠᱚᱣᱟᱜ ᱚᱛ ᱦᱟᱥᱟ ᱚᱬᱚ ᱟᱹᱫᱤᱵᱟᱹᱥᱤ ᱠᱚ ᱠᱤᱨᱤᱧ ᱫᱟᱲᱮᱭᱟᱜᱼᱟ ᱢᱮᱱᱛᱮ ᱠᱟᱵᱤᱱᱮᱴ ᱨᱮ ᱫᱩᱲᱩᱵ ᱠᱟᱛᱮ ᱠᱚ ᱯᱟᱥ ᱟᱠᱟᱫᱼᱟ ᱠᱚ, ᱡᱟᱦᱟᱸ ᱥᱩᱫᱟᱹᱢ ᱢᱟᱨᱰᱤ ᱛᱟᱦᱮᱸ ᱛᱩᱞᱩᱡ ᱛᱮ᱾ ᱱᱚᱣᱟ ᱢᱤᱫᱴᱟᱝ ᱥᱩᱫᱟᱹᱢ ᱢᱟᱨᱰᱤ ᱟᱵᱚ ᱵᱷᱚᱸᱡᱽ ᱫᱤᱥᱚᱢ ᱞᱟᱹᱜᱤᱫ ᱛᱮ ᱟᱹᱰᱤ ᱢᱟᱨᱟᱝ ᱫᱩᱠ ᱟᱨ ᱟᱹᱰᱤ ᱢᱟᱨᱟᱝ ᱠᱷᱟᱨᱟᱯ ᱮ ᱠᱟᱹᱢᱤ ᱟᱠᱟᱫ, ᱟᱹᱰᱤ ᱵᱟᱝ ᱴᱷᱤᱠ ᱮ ᱠᱟᱹᱢᱤ ᱟᱠᱟᱫ᱾ ᱥᱩᱫᱟᱹᱢ ᱢᱟᱨᱰᱤ ᱫᱚ ᱦᱤᱡᱩᱜ ᱠᱟᱱ ᱫᱤᱱ ᱨᱮ ᱰᱷᱤᱝᱠᱤ ᱠᱷᱚᱱᱟᱜ ᱢᱟᱨᱟᱝᱟᱜ ᱯᱟᱯ ᱧᱩ᱾ ᱤᱧᱟᱹᱜ ᱧᱩᱛᱩᱢ ᱫᱚ ᱞᱚᱠᱷᱚᱱ ᱢᱟᱨᱰᱤ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱳᱰᱤᱥᱟ ᱨᱤᱱ ᱫᱚ ᱢᱤᱫ ᱡᱤᱵᱚᱱ ᱵᱷᱳᱨ ᱥᱚᱦᱮᱫ ᱠᱟᱹᱱᱟᱹᱧ᱾ ᱟᱨ ᱯᱟᱹᱦᱤᱞ ᱠᱷᱚᱱ ᱜᱮ ᱤᱧ ᱫᱚ ᱟᱹᱰᱤ ᱫᱤᱱ ᱠᱚᱨᱢᱚᱠᱚᱨᱛᱟ ᱦᱚᱸᱧ ᱛᱟᱦᱮᱸ ᱠᱟᱱᱟ᱾ ᱟᱨ ᱛᱮᱦᱮᱧ ᱱᱚᱣᱟ ᱡᱚ ᱳᱰᱤᱥᱟ ᱥᱚᱨᱠᱟᱨ ᱟᱹᱫᱤᱵᱟᱹᱥᱤ ᱠᱚ ᱵᱤᱨᱩᱫᱷ ᱛᱮ ᱱᱚᱣᱟ TAC recommend ᱠᱟᱛᱮ ᱠᱮᱵᱤᱱᱮᱴ ᱨᱮ ᱡᱟᱦᱟᱸ ᱠᱚ ᱯᱟᱥ ᱞᱮᱜᱼᱟ ᱡᱮ ᱟᱹᱫᱤᱵᱟᱹᱥᱤ ᱠᱚᱣᱟᱜ ᱡᱟᱭᱜᱟ ᱚᱛ ᱦᱟᱥᱟ ᱮᱴᱟᱜ ᱡᱟᱹᱛᱤ ᱠᱚᱦᱚᱸ ᱠᱚ ᱠᱤᱨᱤᱧ ᱫᱟᱲᱮᱭᱟᱜᱼᱟ ᱢᱮᱱᱛᱮ, ᱱᱚᱣᱟ ᱫᱚ ᱟᱞᱮ ᱟᱹᱰᱤ ᱛᱮᱫ ᱞᱮ ᱵᱤᱨᱳᱫᱷᱮᱜᱼᱟ᱾ ᱥᱮᱫᱟᱭ ᱟᱞᱮᱨᱮᱱ ᱦᱟᱯᱲᱟᱢ ᱠᱚ ᱥᱤᱫᱚ ᱠᱟᱹᱱᱦᱩ, ᱛᱤᱞᱠᱟᱹ, ᱵᱤᱨᱥᱟᱹ ᱞᱟᱹᱲᱦᱟᱹᱭ ᱠᱟᱛᱮ ᱚᱛ ᱦᱟᱥᱟ ᱞᱟᱹᱜᱤᱫ ᱠᱚ ᱞᱟᱹᱲᱦᱟᱹᱭ ᱞᱮᱱᱟ, ᱩᱱᱠᱩ ᱠᱚ ᱫᱚᱦᱚ ᱟᱹᱜᱩ ᱟᱠᱟᱫᱼᱟ᱾ ᱟᱨ ᱛᱮᱦᱮᱧ ᱱᱚᱰᱮᱱᱤᱡ ᱥᱚᱨᱠᱟᱨ ᱪᱮᱫ ᱞᱮᱠᱟᱨᱮ ᱟᱞᱮ ᱱᱚᱣᱟ ᱚᱛ ᱦᱟᱥᱟ ᱟᱨᱚ ᱟᱹᱠᱷᱨᱤᱧ ᱞᱟᱹᱜᱤᱫ ᱮ ᱨᱤᱠᱟᱹ ᱟᱠᱟᱫᱼᱟ? ᱱᱚᱣᱟ ᱡᱩᱫᱤ ᱟᱹᱠᱷᱨᱤᱧᱟᱭ, ᱮᱱᱠᱷᱟᱱ ᱫᱚ ᱟᱞᱮ ᱮᱠᱫᱚᱢ ᱱᱩᱭ ᱥᱚᱨᱠᱟᱨ ᱞᱮ ᱞᱟᱜᱟ ᱩᱛᱟᱹᱨᱮᱭᱟ ᱱᱚᱣᱟ ᱫᱤᱥᱚᱢ ᱠᱷᱚᱱᱟᱜ, ᱵᱟᱞᱮ ᱫᱚᱦᱚᱭᱮᱭᱟ᱾ ᱟᱞᱮ ᱵᱷᱟᱹᱵᱤ ᱢᱟ ᱡᱮ ᱱᱚᱝᱠᱟ ᱮᱠᱫᱚᱢ ᱱᱚᱣᱟ ᱟᱞᱮᱭᱟᱜ ᱚᱛ ᱦᱟᱥᱟ ᱟᱹᱠᱷᱨᱤᱧ ᱠᱟᱛᱮ ᱟᱹᱫᱤᱵᱟᱹᱥᱤ ᱠᱚ ᱩᱱᱟᱹᱜ ᱡᱩᱫᱤ ᱫᱟᱭᱟ ᱦᱩᱭᱩᱜ ᱠᱟᱱ ᱛᱟᱭᱟ, ᱟᱹᱫᱤᱵᱟᱹᱥᱤ ᱠᱚ ᱡᱩᱫᱤ ᱢᱮᱱᱮᱜᱼᱟᱭ ᱡᱮ ᱚᱛ ᱦᱟᱥᱟ ᱠᱚ ᱟᱹᱠᱷᱨᱤᱧ ᱠᱟᱛᱮ ᱠᱚ ᱚᱞᱚᱜ ᱟᱠᱚ, ᱯᱟᱲᱦᱟᱜ ᱟᱠᱚ, ᱩᱱᱟᱹᱜ ᱡᱩᱫᱤ ᱫᱟᱭᱟ ᱢᱮᱱᱟᱜᱼᱟ, ᱮᱱᱠᱷᱟᱱ ᱫᱚ ᱡᱟᱦᱟᱸᱭ ᱠᱚ ᱱᱤᱛᱚᱜ ᱠᱚ ᱚᱞ ᱠᱟᱛᱮ ᱜᱨᱮᱡᱩᱭᱮᱴ ᱠᱚ ᱯᱟᱥ ᱟᱠᱟᱫᱼᱟ, ᱜᱨᱮᱡᱩᱭᱮᱴ ᱟᱠᱟᱱᱟ ᱠᱚ, ᱯᱤᱡᱤ ᱟᱠᱟᱫ ᱠᱚ, ᱯᱤᱮᱭᱤᱪᱰᱤ ᱟᱠᱟᱫ ᱠᱚ, ᱤᱧᱡᱤᱱᱤᱭᱟᱨ ᱟᱠᱟᱫ ᱠᱚ, ᱵᱮᱠᱟᱨ ᱠᱟᱛᱮ ᱢᱮᱱᱟᱜ ᱠᱚᱣᱟ, ᱩᱱᱠᱩ ᱪᱮᱫᱟᱜ ᱪᱟᱹᱠᱨᱤ ᱵᱟᱭ ᱮᱢ ᱫᱟᱲᱮᱭᱟᱠᱚ ᱠᱟᱱᱟ? ᱟᱨ ᱦᱟᱥᱟ ᱟᱹᱠᱷᱨᱤᱧ ᱠᱟᱛᱮ ᱢᱤᱫᱴᱟᱝ ᱜᱤᱫᱽᱨᱟᱹᱭ ᱯᱟᱲᱦᱟᱣ ᱦᱚᱪᱚᱭ ᱛᱮ ᱪᱟᱹᱠᱨᱤ ᱮᱢᱟᱭᱟᱭ? ᱱᱚᱣᱟ ᱞᱮᱠᱟᱱ ᱮᱲᱮ ᱟᱞᱚᱯ ᱠᱟᱛᱮ ᱱᱚᱣᱟ ᱥᱟᱱᱛᱟᱲ ᱡᱟᱹᱛᱤᱭᱟᱜ ᱟᱹᱫᱤᱵᱟᱹᱥᱤ ᱠᱚ ᱢᱩᱪᱟᱹᱫ ᱠᱚ ᱞᱟᱹᱜᱤᱫ ᱮ ᱨᱤᱠᱟᱹ ᱟᱠᱟᱫᱼᱟ᱾ ᱟᱞᱚᱭ ᱩᱭᱦᱟᱹᱨ ᱢᱟ, ᱟᱹᱫᱤᱵᱟᱹᱥᱤ ᱛᱤᱥ ᱦᱚᱸ ᱵᱟᱠᱚ ᱢᱩᱪᱟᱹᱫᱚᱜᱼᱟ᱾ ᱥᱮᱫᱟᱭ ᱠᱷᱚᱱᱟᱜ ᱛᱤᱥ ᱦᱚᱸ ᱵᱟᱠᱚ ᱢᱩᱪᱟᱹᱫ ᱫᱟᱲᱮ ᱟᱠᱟᱣᱟᱫ ᱠᱚᱣᱟ᱾ ᱵᱨᱤᱴᱤᱥ ᱥᱚᱨᱠᱟᱨ ᱜᱮ ᱧᱤᱨ ᱟᱠᱟᱱᱟᱭ, ᱚᱱᱠᱟ ᱜᱮ ᱱᱚᱰᱮᱱᱤᱡ ᱥᱚᱨᱠᱟᱨ ᱟᱞᱚᱭ ᱩᱭᱦᱟᱹᱨ ᱢᱟ ᱡᱮ ᱟᱹᱫᱤᱵᱟᱹᱥᱤ ᱫᱚ ᱡᱟᱹᱯᱤᱫ ᱠᱟᱛᱮ ᱠᱚ ᱛᱟᱦᱮᱱ ᱠᱟᱱᱟ, ᱱᱩᱠᱩ ᱡᱟᱦᱟᱸ ᱪᱤᱠᱟᱹ ᱠᱮᱫ ᱠᱚᱜᱮᱢ, ᱩᱱᱠᱩ ᱟᱠᱚᱣᱟᱜ ᱮᱠᱫᱚᱢ ᱵᱟᱨᱮ ᱪᱮᱫ ᱦᱚᱸ ᱟᱠᱚᱣᱟᱜ ᱚᱫᱷᱤᱠᱟᱨ ᱵᱟᱭ ᱛᱟᱦᱮᱱᱟ, ᱱᱚᱣᱟ ᱟᱞᱚᱭ ᱩᱭᱦᱟᱹᱨ ᱢᱟ᱾ ᱟᱹᱫᱤᱵᱟᱹᱥᱤ ᱠᱚ ᱟᱹᱰᱤ ᱪᱮᱸᱜᱷᱟ ᱜᱮ ᱢᱮᱱᱟᱜ ᱠᱚᱣᱟ᱾ ᱱᱚᱣᱟ ᱟᱸᱡᱚᱢ ᱠᱟᱛᱮ ᱡᱟᱹᱯᱤᱫ ᱦᱚᱸ ᱵᱟᱭ ᱦᱤᱡᱩᱜ ᱠᱟᱱ ᱛᱟᱞᱮᱭᱟ᱾ ᱡᱩᱫᱤ ᱥᱚᱨᱠᱟᱨ ᱡᱩᱫᱤ ᱱᱚᱣᱟ ᱵᱟᱭ ᱩᱫᱽᱫᱳᱭᱟ, ᱵᱟᱭ ᱤᱫᱤ ᱨᱩᱣᱟᱹᱲᱟ, ᱮᱱᱠᱷᱟᱱ ᱫᱚ ᱟᱹᱰᱤ ᱡᱳᱨ ᱟᱱᱫᱳᱞᱚᱱ ᱦᱩᱭᱩᱜᱼᱟ, ᱜᱚᱴᱟ ᱯᱟᱲᱟ ᱟᱱᱫᱳᱞᱚᱱ ᱦᱩᱭᱩᱜᱼᱟ, ᱠᱳᱨᱴ ᱠᱚᱪᱟᱹᱨᱤ ᱠᱷᱚᱱ ᱮᱦᱚᱵ ᱠᱟᱛᱮ ᱨᱟᱥᱛᱟ ᱜᱷᱟᱴ ᱨᱮ ᱜᱚᱴᱟ ᱨᱟᱡᱽᱫᱷᱟᱱᱤ ᱦᱚᱸᱞᱮ ᱟᱱᱫᱳᱞᱚᱱᱟ᱾ ᱟᱨ ᱱᱚᱣᱟ ᱱᱚᱰᱮᱱᱤᱡ ᱥᱚᱨᱠᱟᱨ, ᱱᱤᱛ ᱡᱟᱦᱟᱸᱭ ᱥᱚᱨᱠᱟᱨ ᱢᱮᱱᱟᱭᱟ, ᱱᱩᱭ ᱦᱚᱸ ᱫᱟᱨᱟᱭᱟ ᱱᱚᱣᱟ ᱤᱞᱮᱠᱥᱚᱱ ᱥᱮᱴᱮᱨᱚᱜ ᱠᱟᱱᱟ, ᱚᱱᱟ ᱨᱮᱞᱮ ᱞᱟᱜᱟ ᱩᱛᱟᱹᱨᱮᱭᱟ᱾ ᱟᱞᱮ ᱵᱷᱟᱹᱵᱤ ᱠᱟᱜ ᱢᱟ ᱮᱠᱫᱚᱢ, ᱟᱞᱮᱭᱟᱜ ᱵᱷᱳᱴ ᱤᱫᱤ ᱠᱟᱛᱮᱢ ᱫᱟᱲᱮ ᱟᱠᱟᱱᱟ, ᱟᱨ ᱛᱮᱦᱮᱧ ᱟᱢᱜᱮ ᱟᱞᱮᱭᱟᱜ ᱵᱷᱳᱴ ᱠᱟᱛᱮ ᱟᱢ ᱞᱮ ᱦᱟᱨᱟᱣ ᱢᱮᱭᱟ᱾ ᱱᱚᱝᱠᱟ ᱟᱞᱚᱢ ᱵᱷᱟᱹᱵᱤᱭᱟ, ᱟᱞᱚᱢ ᱩᱭᱦᱟᱹᱨᱟ᱾ ᱞᱚᱜᱚᱱ ᱩᱫᱽᱰᱨᱚᱭ ᱢᱮ ᱛᱟᱞᱮ᱾ ᱱᱚᱣᱟ ᱠᱷᱟᱨᱟᱯ ᱩᱭᱦᱟᱹᱨ ᱚᱠᱟ ᱞᱮᱠᱟᱨᱮ ᱟᱢᱟᱜ ᱵᱷᱟᱵᱽᱱᱟ ᱨᱮ ᱵᱚᱞᱚᱭᱮᱱᱟ ᱵᱚᱦᱚᱜ ᱨᱮ, ᱚᱱᱟ ᱠᱚ ᱛᱟᱢ ᱵᱟᱨᱮ ᱵᱚᱱᱫ ᱢᱮ᱾ ᱵᱮᱥ ᱵᱮᱥ ᱛᱮᱞᱮ ᱢᱮᱛᱟᱢ ᱠᱟᱱᱟ, ᱟᱹᱰᱤ ᱥᱟᱱᱛᱚ ᱦᱚᱲ ᱠᱟᱱᱟᱞᱮ, ᱟᱹᱰᱤ ᱱᱤᱨᱚᱲ ᱦᱚᱲ ᱠᱟᱱᱟᱞᱮ᱾ ᱟᱨ ᱡᱩᱫᱤ ᱢᱤᱫ ᱫᱷᱟᱣ ᱮᱢ ᱨᱟᱸᱜᱟᱣ ᱦᱚᱪᱚ ᱠᱮᱫ ᱞᱮᱭᱟ, ᱟᱫᱚ ᱜᱚᱴᱟ ᱫᱤᱥᱚᱢ ᱡᱩᱞᱩᱜᱼᱟ᱾ ᱚᱱᱟ ᱢᱮᱱᱛᱮ ᱱᱚᱰᱮᱱᱤᱡ ᱳᱰᱤᱥᱟ ᱥᱚᱨᱠᱟᱨᱤᱧ ᱟᱨᱫᱟᱥ ᱮ ᱠᱟᱱᱟ, ᱞᱚᱜᱚᱱ ᱛᱮ ᱞᱚᱜᱚᱱ ᱚᱱᱟ ᱡᱟᱦᱟᱸ ᱠᱮᱵᱤᱱᱮᱴ ᱨᱮᱠᱚ ᱯᱟᱥ ᱟᱠᱟᱫᱼᱟ, ᱟᱹᱫᱤᱵᱟᱹᱥᱤ ᱠᱚᱣᱟᱜ ᱦᱟᱥᱟ ᱮᱴᱟᱜ ᱡᱟᱹᱛᱤ ᱦᱚᱸᱠᱚ ᱠᱤᱨᱤᱧ ᱫᱟᱲᱮᱭᱟᱜᱼᱟ ᱢᱮᱱᱛᱮ, ᱚᱱᱟ ᱫᱚ ᱞᱚᱜᱚᱱᱮ ᱵᱚᱱᱫ ᱢᱟ᱾ ᱡᱩᱫᱤ ᱩᱱᱟᱹᱜ ᱫᱟᱭᱟ ᱢᱮᱱᱟᱜᱼᱟ ᱟᱹᱫᱤᱵᱟᱹᱥᱤ ᱠᱚ ᱞᱟᱹᱜᱤᱫ, ᱵᱮᱯᱟᱨ ᱵᱟᱹᱱᱤᱡᱽ ᱞᱟᱹᱜᱤᱫ, ᱮᱱᱠᱷᱟᱱ ᱫᱚ ᱵᱤᱱᱟᱹ ᱥᱩᱫ ᱛᱮ ᱟᱡ ᱴᱟᱠᱟᱭ ᱮᱢᱟ ᱠᱚᱢᱟ, ᱚᱲᱟᱜ ᱫᱩᱣᱟᱹᱨᱮ ᱵᱮᱱᱟᱣ ᱟᱠᱚ ᱢᱟ, ᱟᱨ ᱫᱚᱠᱟᱱ ᱞᱟᱹᱜᱤᱫ ᱡᱚᱛᱚ ᱞᱮᱠᱟᱱᱟᱜ ᱵᱮᱵᱚᱥᱛᱷᱟ ᱟᱠᱚ ᱢᱟ᱾ ᱚᱠᱟᱨᱮ ᱢᱤᱫᱴᱟᱝ ᱜᱟᱱ ᱧᱮᱞ ᱢᱮᱥᱮ, ᱚᱠᱟᱨᱮ ᱢᱤᱫᱴᱟᱝ ᱜᱟᱱ ᱟᱹᱫᱤᱵᱟᱹᱥᱤ ᱠᱚ ᱠᱟᱹᱨᱠᱷᱟᱱᱟ ᱠᱚ ᱵᱮᱱᱟᱣ ᱟᱠᱟᱫ, ᱚᱠᱟᱨᱮ ᱢᱤᱫᱴᱟᱝ ᱜᱟᱱ ᱠᱚ ᱢᱟᱭᱤᱱᱥ ᱠᱚ ᱪᱟᱹᱞᱩ ᱟᱠᱟᱫ, ᱚᱱᱟ ᱠᱚᱫᱚ ᱫᱟᱣ ᱵᱟᱢ ᱮᱢ ᱟᱠᱟᱫ ᱠᱚᱣᱟ᱾ ᱱᱚᱣᱟ ᱯᱷᱤᱯᱛᱷ ᱥᱤᱰᱩᱞ ᱮᱨᱤᱭᱟ ᱠᱟᱱᱟ, ᱯᱷᱤᱯᱛᱷ ᱥᱤᱰᱩᱞ ᱮᱨᱤᱭᱟ ᱨᱮ ᱟᱹᱫᱤᱵᱟᱹᱥᱤ ᱠᱚᱣᱟᱜ ᱦᱚᱠ ᱢᱮᱱᱟᱜᱼᱟ, ᱚᱱᱟ ᱱᱤᱛ ᱦᱟᱹᱵᱤᱡ ᱵᱟᱢ ᱮᱢ ᱫᱟᱲᱮ ᱟᱠᱟᱣᱟᱫᱼᱟ᱾ ᱟᱨᱦᱚᱸ ᱵᱟᱨᱮ ᱚᱱᱟ ᱚᱛ ᱦᱟᱥᱟ ᱤᱫᱤ ᱞᱟᱹᱜᱤᱫ ᱪᱮᱫ ᱞᱮᱠᱟᱨᱮ ᱱᱚᱣᱟᱢ ᱡᱳᱡᱚᱱᱟᱭᱟ? ᱟᱹᱰᱤ ᱫᱩᱠ ᱨᱮᱱᱟᱜ ᱠᱟᱛᱷᱟ, ᱫᱩᱠ ᱥᱟᱛᱞᱟᱜ ᱞᱮ ᱱᱮᱦᱚᱨᱮᱫ ᱢᱮᱭᱟ, ᱞᱚᱜᱚᱱ ᱛᱮ ᱞᱚᱜᱚᱱ ᱱᱚᱣᱟ ᱜᱟᱯᱟ ᱢᱮᱭᱟᱝ ᱛᱮᱦᱮᱧ ᱵᱷᱤᱛᱨᱤ ᱨᱮᱜᱮ ᱚᱱᱟ ᱩᱭᱤᱛᱷᱰᱨᱚᱭ ᱢᱮ, ᱟᱨ ᱵᱟᱝᱠᱷᱟᱱ ᱫᱚ ᱟᱨ ᱵᱟᱞᱮ ᱥᱟᱱᱛᱟᱲ ᱫᱷᱚᱨᱚᱢ, ᱞᱟᱭᱼᱞᱟᱠᱪᱟᱨ ᱮᱢᱟᱱ ᱚᱱᱟ ᱛᱮᱦᱮᱧ ᱟᱵᱚ ᱠᱮᱴᱮᱡ ᱫᱚᱦᱚ ᱞᱟᱹᱜᱤᱫ ᱛᱮᱦᱮᱧ ᱡᱚᱛᱚ ᱦᱚᱲ ᱛᱮᱜᱮ ᱪᱷᱩᱴᱟᱹᱣ ᱠᱟᱱᱟ ᱵᱚᱱ᱾ ᱢᱟ ᱟᱯᱮ ᱥᱟᱶ ᱨᱮ ᱪᱷᱩᱴᱟᱹᱣ ᱟᱯᱮ ᱛᱟᱵᱚᱱ ᱠᱚ ᱥᱚᱢᱟᱡᱽ᱾ ᱫᱤᱱ ᱦᱤᱞᱳᱜ JMM ᱠᱷᱚᱱᱟᱜ MLA ᱠᱟᱛᱮ MP ᱫᱷᱟᱹᱵᱤᱡ ᱮ ᱥᱮᱱ ᱞᱮᱱᱟ᱾ ᱛᱮᱦᱮᱧ ᱟᱵᱚᱣᱟᱜ ᱡᱟᱹᱛᱤ, ᱟᱵᱚᱣᱟᱜ ᱚᱛ ᱦᱟᱥᱟ, ᱛᱮᱦᱮᱧ ᱟᱵᱚᱣᱟᱜ ᱡᱟᱹᱛᱤ ᱫᱷᱚᱨᱚᱢ, ᱟᱵᱚᱣᱟᱜ ᱚᱫᱷᱤᱠᱟᱨ ᱵᱟᱧᱪᱟᱣ ᱞᱟᱹᱜᱤᱫ ᱛᱮᱦᱮᱧ ᱵᱤᱫᱷᱟᱱ ᱥᱚᱵᱷᱟ ᱛᱮ ᱵᱟᱝᱠᱷᱟᱱ ᱞᱳᱠ ᱥᱚᱵᱷᱟ ᱛᱮ ᱟᱵᱚ ᱤᱞᱮᱠᱴᱮᱰ ᱠᱟᱛᱮ ᱵᱚ ᱵᱷᱮᱡᱟᱭᱮᱫ ᱠᱚᱣᱟ, ᱡᱟᱦᱟᱸ ᱪᱮ ᱵᱷᱳᱴ ᱮᱢ ᱠᱟᱛᱮ ᱵᱚ ᱵᱷᱮᱡᱟᱭᱮᱫ ᱠᱚᱣᱟ, ᱩᱱᱠᱩ ᱟᱵᱚᱣᱟᱜ ᱚᱫᱷᱤᱠᱟᱨ ᱵᱟᱧᱪᱟᱣ ᱞᱟᱹᱜᱤᱫ ᱢᱮᱱ ᱫᱚ ᱵᱟᱠᱚ ᱢᱮᱱᱮᱜᱼᱟ᱾ ᱩᱱᱠᱩ ᱫᱚ ᱪᱷᱟᱹᱛᱤᱠ ᱯᱟᱴᱷᱚᱠ ᱫᱤᱠᱩ ᱠᱚᱣᱟᱜ ᱠᱟᱛᱷᱟ ᱛᱮ ᱪᱟᱹᱞᱩ ᱠᱟᱛᱮ, ᱫᱤᱠᱩ ᱠᱚᱣᱟᱜ ᱠᱟᱛᱷᱟ, ᱫᱤᱠᱩ ᱡᱟᱦᱟᱸ ᱠᱚ ᱢᱮᱛᱟ ᱠᱚ ᱠᱟᱱᱟ, ᱚᱱᱟ ᱜᱮᱠᱚ ᱥᱟᱨᱮᱜᱼᱟ ᱠᱚ, ᱥᱟᱹᱜᱩᱱᱮᱜᱼᱟ ᱠᱚ᱾ ᱱᱚᱣᱟ ᱢᱤᱫᱴᱟᱝ ᱟᱹᱫᱤᱵᱟᱹᱥᱤ ᱠᱚ ᱞᱟᱹᱜᱤᱫ ᱛᱮ ᱟᱹᱰᱤ ᱢᱟᱨᱟᱝ ᱫᱩᱠ ᱵᱤᱯᱚᱫ ᱦᱮᱡ ᱟᱠᱟᱱᱟ᱾ ᱛᱚᱵᱮ ᱥᱟᱱᱟᱢ ᱜᱚᱢᱠᱮ ᱠᱚ, ᱥᱟᱱᱟᱢ ᱠᱚᱜᱮᱧ ᱱᱮᱦᱚᱨ ᱵᱚᱱᱟ ᱡᱮ ᱵᱟᱝᱟ ᱦᱤᱡᱩᱜ ᱠᱟᱱ ᱫᱤᱱ ᱨᱮ ᱚᱠᱟ ᱞᱮᱠᱟᱛᱮ ᱟᱵᱚᱣᱟᱜ ᱚᱛ ᱦᱟᱥᱟ ᱵᱚ ᱵᱟᱧᱪᱟᱣ ᱫᱟᱲᱮᱭᱟᱜᱼᱟ, ᱚᱱᱟ ᱠᱚᱫᱚ ᱥᱟᱱᱟᱢ ᱦᱚᱲᱟᱜ ᱨᱤᱠᱟᱹ ᱠᱟᱱᱟ᱾ ᱛᱮᱦᱮᱧ ᱚᱛ ᱦᱟᱥᱟ, ᱡᱟᱹᱛᱤ, ᱫᱷᱚᱨᱚᱢ ᱪᱮᱫ ᱦᱚᱸ ᱡᱩᱫᱤ ᱛᱟᱵᱚ ᱵᱟᱭ ᱛᱟᱦᱮᱱᱟ, ᱱᱟ ᱵᱚ ᱪᱟᱹᱠᱨᱤ ᱫᱟᱲᱮᱭᱟᱜᱼᱟ, ᱱᱟ ᱴᱟᱠᱟ ᱯᱩᱭᱥᱟᱹ ᱵᱚ ᱟᱨᱡᱟᱣ ᱫᱟᱲᱮᱭᱟᱜᱼᱟ, ᱱᱟ ᱵᱚ ᱚᱲᱟᱜ ᱫᱩᱣᱟᱹᱨ ᱫᱟᱲᱮᱭᱟᱜᱼᱟ, ᱱᱟ ᱵᱚ ᱜᱟᱹᱰᱤ ᱢᱚᱴᱚᱨ ᱫᱟᱲᱮᱭᱟᱜᱼᱟ᱾ ᱛᱮᱦᱮᱧ ᱵᱟᱵᱟ ᱛᱤᱞᱠᱟᱹ ᱢᱟᱹᱡᱷᱤ ᱴᱷᱮᱱ ᱠᱷᱚᱱᱟᱜ ᱮᱦᱚᱵ ᱠᱟᱛᱮ ᱥᱤᱫᱚ ᱠᱟᱹᱱᱦᱩ, ᱰᱤᱵᱟᱹ ᱠᱤᱥᱩᱱ, ᱪᱟᱸᱫᱽ ᱵᱷᱟᱭᱨᱚ, ᱯᱷᱩᱞᱳ ᱡᱷᱟᱱᱚ, ᱱᱩᱝᱠᱩ ᱠᱚ ᱟᱵᱚᱣᱟᱜ ᱚᱛ ᱦᱟᱥᱟ ᱡᱚᱞ ᱡᱚᱝᱜᱚᱞ ᱡᱚᱢᱤᱱ ᱵᱟᱧᱪᱟᱣ ᱞᱟᱹᱜᱤᱫ ᱢᱟᱭᱟᱢ ᱛᱮ ᱜᱟᱰᱟ ᱞᱤᱸᱡᱤ ᱞᱮᱱᱟ, ᱵᱚᱦᱚᱜ ᱛᱮ ᱵᱩᱨᱩ ᱵᱮᱱᱟᱣ ᱞᱮᱱᱟ᱾ ᱱᱚᱝᱠᱟᱱ ᱡᱤᱱᱤᱥ ᱦᱚᱸ ᱟᱵᱚᱣᱟᱜ ᱱᱟᱜᱟᱢᱮ ᱞᱟᱹᱭᱟ᱾ ᱢᱮᱱᱠᱷᱟᱱ ᱛᱮᱦᱮᱧ ᱟᱵᱚ ᱠᱚᱣᱟᱜ ᱚᱫᱷᱤᱠᱟᱨ ᱵᱟᱧᱪᱟᱣ ᱠᱟᱛᱮ ᱛᱮᱦᱮᱧ ᱟᱵᱚᱨᱮᱱ ᱦᱚᱲ ᱠᱚ ST ᱠᱳᱴᱟ ᱛᱮ MLA ᱠᱟᱱᱟ ᱠᱚ, MP ᱠᱟᱱᱟ ᱠᱚ, ᱢᱮᱱᱠᱷᱟᱱ ᱟᱵᱚᱣᱟᱜ ᱫᱚ ᱵᱟᱝ ᱨᱚᱲ ᱠᱟᱛᱮ ᱫᱤᱠᱩ ᱠᱚᱣᱟᱜ ᱠᱟᱛᱷᱟ ᱡᱟᱦᱟᱸ ᱠᱚ ᱢᱮᱛᱟ ᱠᱚ ᱠᱟᱱᱟ, ᱚᱱᱟ ᱠᱚ ᱨᱚᱲᱮᱫᱼᱟ᱾ ᱛᱚᱵᱮ ᱜᱚᱢᱠᱮ ᱠᱚ, ᱛᱤᱱᱟᱹᱝ ᱵᱮᱥ ᱦᱩᱭᱩᱜ ᱠᱟᱱᱟ, ᱛᱤᱱᱟᱹᱝ ᱠᱷᱟᱨᱟᱯ ᱦᱩᱭᱩᱜ ᱠᱟᱱᱟ? ᱥᱩᱫᱟᱢ ᱢᱟᱨᱰᱤ ᱛᱮᱦᱮᱧᱮ ᱢᱮᱱᱮᱫᱼᱟ, ᱚᱱᱟ ᱵᱤᱞ ᱫᱩᱧ ᱥᱴᱮᱭᱟ᱾ ᱥᱩᱫᱟᱢ ᱢᱟᱨᱰᱤ ᱛᱤᱱᱟᱹᱝ ᱡᱚᱠᱷᱟ ᱱᱚᱝᱠᱟ ᱟᱵᱚᱭ ᱮᱲᱮ ᱟᱠᱟᱫ ᱵᱚᱱᱟ? ᱛᱮᱦᱮᱧ ᱥᱤᱠᱠᱷᱟ ᱢᱚᱱᱛᱨᱤ ᱮᱱᱟᱭ, ᱜᱚᱬᱚ ᱥᱤᱠᱠᱷᱟ ᱢᱚᱱᱛᱨᱤ ᱮᱱᱟᱭ, ᱜᱚᱬᱚ ᱥᱤᱠᱠᱷᱟ ᱢᱚᱱᱛᱨᱤ ᱚᱞ ᱪᱤᱠᱤ ᱢᱟᱪᱮᱫ ᱠᱚ ᱛᱚᱵᱮ ᱵᱷᱩᱵᱽᱱᱮᱥᱚᱨ ᱪᱟᱞᱟᱣ ᱠᱟᱛᱮ ᱠᱚ ᱪᱟᱞᱟᱣ ᱮᱱᱟ ᱠᱚ ᱛᱟᱲᱟᱢ ᱛᱮ, ᱩᱱᱠᱩᱭ ᱢᱮᱛᱟᱫ ᱠᱚ ᱠᱟᱱᱟ ᱡᱮ ᱵᱟᱝᱟ, ᱤᱧ ᱢᱤᱱᱟᱹᱧᱟ, ᱤᱧ ᱢᱤᱱᱟᱹᱧᱟ, ᱟᱯᱮ ᱫᱚᱨᱢᱟᱧ ᱧᱟᱢ ᱦᱚᱪᱚ ᱯᱮᱭᱟ᱾ ᱱᱤᱛ ᱫᱷᱟᱹᱵᱤᱡ ᱛᱮ ᱥᱩᱫᱟᱢ ᱢᱟᱨᱰᱤ ᱚᱞ ᱪᱤᱠᱤ ᱢᱟᱪᱮᱫ ᱢᱤᱫᱴᱟᱝ ᱦᱚᱸ ᱫᱚᱨᱢᱟ ᱟᱹᱣᱨᱤ ᱧᱟᱢ ᱦᱚᱪᱚ ᱠᱚᱣᱟᱭ, ᱢᱤᱫᱴᱟᱝ ᱦᱚᱸ ᱟᱹᱣᱨᱤ ᱨᱮᱜᱩᱞᱟᱨ ᱠᱚᱣᱟᱭ᱾ ᱱᱤᱛᱚᱜ ᱦᱚᱸ ᱥᱩᱫᱟᱢ ᱢᱟᱨᱰᱤ ᱢᱮᱱᱟᱜᱼᱟ ᱡᱮ ᱵᱟᱝᱟ, ᱱᱚᱣᱟ ᱵᱤᱞ ᱫᱚ ᱤᱧᱤᱧ ᱥᱴᱮᱭᱟ, ᱢᱮᱱᱠᱷᱟᱱ ᱦᱤᱡᱩᱜ ᱠᱟᱱ ᱫᱤᱱ ᱨᱮ ᱚᱱᱟ ᱵᱤᱞ ᱟᱨᱦᱚᱸ ᱠᱤᱪᱷᱩ ᱫᱤᱱ ᱯᱚᱨᱮ ᱠᱷᱟᱱ ᱜᱮ ᱚᱱᱟ ᱠᱚ ᱢᱮᱱᱟ, ᱩᱱ ᱥᱚᱢᱚᱭ ᱯᱮᱱᱰᱤᱝ ᱛᱟᱦᱮᱸ ᱞᱮᱱᱟ, ᱱᱚᱣᱟ ᱨᱮᱱᱟᱜ ᱟᱠᱚ ᱠᱟᱨᱡᱚᱠᱟᱨᱤ ᱠᱚ ᱟᱨᱦᱚᱸ ᱠᱚ ᱫᱚᱦᱲᱟ ᱠᱚ ᱛᱚᱸᱜᱮᱭᱟ᱾ ᱢᱮᱱᱠᱷᱟᱱ ᱥᱚᱨᱠᱟᱨ ᱟᱵᱚ ᱥᱟᱞᱟᱜ ᱱᱚᱝᱠᱟ ᱟᱵᱚ ᱠᱚ ᱨᱤᱱ ᱦᱚᱲ ᱠᱚ ᱛᱩᱞᱩᱡ ᱛᱮ ᱥᱚᱨᱠᱟᱨ ᱟᱵᱚ ᱥᱟᱞᱟᱜ ᱮᱱᱮᱡ ᱠᱟᱱᱟ᱾ ᱱᱮᱦᱚᱨᱚᱜ ᱟᱹᱧ ᱤᱧ ᱟᱵᱚᱨᱮᱱ ᱦᱚᱲ ᱠᱚ, ᱡᱟᱦᱟᱸ ᱜᱮ ᱟᱹᱫᱤᱵᱟᱹᱥᱤ ᱦᱚᱲ ᱠᱚ, ᱟᱹᱫᱤᱵᱟᱹᱥᱤ ᱠᱚ ᱢᱩᱪᱟᱹᱫ ᱞᱟᱹᱜᱤᱫ ᱥᱚᱲᱚᱡᱚᱱᱛᱨᱚ ᱟᱞᱚ ᱵᱚ ᱪᱟᱹᱞᱩᱭ ᱢᱟ᱾ ᱵᱷᱟᱨᱚᱛ ᱥᱚᱨᱠᱟᱨ ᱠᱟᱛᱷᱟ ᱨᱮ ᱢᱮᱱᱟᱜᱼᱟ, ᱟᱹᱫᱤᱵᱟᱹᱥᱤ ᱠᱚ ᱦᱟᱴᱟᱛᱮ ᱦᱟᱴᱟᱛᱮ ᱵᱨᱤᱴᱤᱥ ᱥᱚᱨᱠᱟᱨ ᱵᱷᱤ ᱤᱱᱰᱤᱭᱟ ᱠᱚ ᱪᱷᱚᱲ ᱠᱮ ᱪᱟᱞᱟ ᱜᱟᱭᱟ᱾ ᱳᱰᱤᱥᱟ ᱥᱚᱨᱠᱟᱨ ᱵᱷᱤ ᱟᱜᱟᱨ ᱟᱹᱫᱤᱵᱟᱹᱥᱤ ᱠᱚ ᱦᱟᱴᱟᱱᱮ ᱠᱮ ᱞᱤᱭᱮ ᱠᱳᱥᱤᱥ ᱠᱟᱨᱮᱜᱟ ᱛᱚ ᱳᱰᱤᱥᱟ ᱥᱚᱨᱠᱟᱨ ᱠᱚ ᱵᱷᱤ ᱳᱰᱤᱥᱟ ᱥᱮ ᱵᱷᱟᱜᱽᱱᱮ ᱠᱮ ᱞᱤᱭᱮ ᱡᱚ ᱮᱠ ᱫᱤᱱ ᱱᱟ ᱮᱠ ᱫᱤᱱ ᱩᱥᱠᱟ ᱴᱟᱭᱤᱢ ᱟᱭᱮᱜᱟ᱾ ᱵᱤ ᱠᱮᱭᱟᱨᱯᱷᱩᱞ ᱳᱰᱤᱥᱟ ᱥᱚᱨᱠᱟᱨ, ᱡᱩᱫᱤ ᱛᱮᱦᱮᱧ ᱟᱢ ᱟᱹᱫᱤᱵᱟᱹᱥᱤ ᱠᱚᱣᱟᱜ ᱚᱛ ᱦᱟᱥᱟ, ᱵᱟᱝᱠᱷᱟᱱ ᱟᱹᱫᱤᱵᱟᱹᱥᱤ ᱠᱚᱣᱟᱜ ᱵᱚᱸᱜᱟ ᱡᱟᱭᱜᱟ, ᱟᱹᱫᱤᱵᱟᱹᱥᱤ ᱠᱚᱣᱟᱜ ᱫᱷᱚᱨᱚᱢ ᱜᱟᱲ, ᱵᱚᱸᱜᱟ ᱛᱷᱟᱱ ᱡᱩᱫᱤ ᱵᱟᱹᱲᱤᱡ ᱱᱚᱡᱚᱨ ᱛᱮᱢ ᱠᱚᱭᱚᱜᱟ, ᱤᱱᱟᱹᱠᱷᱟᱱ ᱦᱤᱡᱩᱜ ᱠᱟᱱ ᱫᱤᱱ ᱨᱮ ᱟᱢ ᱫᱚ ᱵᱟᱢ ᱞᱟᱥᱴᱤᱝᱚᱜᱼᱟ᱾ ᱱᱚᱣᱟ ᱫᱚ ᱟᱹᱰᱤ ᱴᱷᱟᱹᱣᱠᱟᱹ ᱜᱮᱭᱟ᱾ ᱪᱮᱫᱟᱜ ᱥᱮ ᱟᱞᱮ ᱥᱟᱞᱟᱜ, ᱟᱞᱮ ᱟᱹᱫᱤᱵᱟᱹᱥᱤ ᱥᱟᱞᱟᱜ ᱵᱨᱤᱴᱤᱥ ᱥᱚᱨᱠᱟᱨᱮ ᱞᱟᱹᱲᱦᱟᱹᱭ ᱟᱠᱟᱫᱼᱟ, ᱯᱷᱚᱨᱮᱱ ᱥᱚᱨᱠᱟᱨ ᱦᱮᱡ ᱠᱟᱛᱮ ᱞᱟᱹᱲᱦᱟᱹᱭ ᱟᱠᱟᱫᱼᱟ, ᱯᱷᱚᱨᱮᱱ ᱥᱚᱨᱠᱟᱨ ᱠᱚ ᱡᱚᱦᱟᱨ ᱠᱟᱛᱮ ᱠᱚ ᱩᱴᱷᱟᱹᱣ ᱟᱠᱟᱱᱟ᱾ ᱢᱟᱱᱮ ᱫᱚ ᱟᱢ ᱦᱚᱸ ᱵᱷᱚᱸᱡᱽ ᱫᱤᱥᱚᱢ ᱠᱷᱚᱱᱟᱜ ᱩᱴᱷᱟᱹᱜ ᱛᱮ ᱦᱩᱭ ᱟᱢᱟ᱾ ᱱᱚᱣᱟ ᱫᱚ ᱟᱹᱰᱤ ᱡᱟᱹᱥᱛᱤ ᱫᱤᱱ ᱫᱚ ᱯᱟᱞᱮᱱ ᱛᱟᱺᱜᱤ ᱫᱚ ᱵᱟᱭ ᱦᱩᱭᱩᱜᱼᱟ᱾ ᱛᱮᱦᱮᱧ ᱛᱮᱦᱮᱧ ᱟᱢ ᱚᱠᱟ ᱞᱚᱵᱽ ᱛᱮ ᱳᱰᱤᱥᱟ ᱥᱚᱨᱠᱟᱨ ᱟᱞᱮ ᱨᱮᱱ ᱦᱚᱲᱮᱢ ᱮᱱᱮᱡᱮᱫ ᱠᱚᱣᱟ, ᱟᱞᱮ ᱨᱮᱱ ᱦᱚᱲ ᱛᱚᱞ ᱴᱷᱤᱠ ᱠᱟᱛᱮ ᱛᱚᱞ ᱜᱟᱹᱲᱤ ᱞᱮᱠᱟ ᱟᱢ ᱚᱠᱟ ᱞᱮᱠᱟᱢ ᱠᱩᱴᱩᱵ ᱠᱩᱴᱩᱵᱮᱜᱼᱟ, ᱟᱞᱮ ᱨᱮᱱ MLA, MP ᱛᱮᱦᱮᱧ ᱚᱱᱠᱟᱢ ᱮᱱᱮᱡᱮᱫ ᱠᱚᱣᱟ᱾ ᱦᱤᱡᱩᱜ ᱠᱟᱱ ᱫᱤᱱ ᱨᱮ ᱳᱰᱤᱥᱟ ᱥᱚᱨᱠᱟᱨ ᱱᱚᱣᱟ ᱫᱚ ᱪᱤᱨᱜᱟᱹᱞ ᱠᱚᱜ ᱢᱮ ᱡᱮ ᱵᱟᱝᱟ ᱟᱞᱮ ᱟᱹᱫᱤᱵᱟᱹᱥᱤ ᱠᱚ ᱡᱩᱢᱤᱫᱚᱜᱼᱟ ᱞᱮ ᱢᱤᱫ ᱫᱤᱱ ᱦᱤᱞᱳᱜ, ᱟᱨ ᱚᱱᱟ ᱫᱤᱱ ᱫᱚ ᱠᱷᱩᱵ ᱥᱟᱺᱜᱤᱧ ᱨᱮᱫᱚ ᱵᱟᱹᱪᱩᱜ ᱟᱹᱱᱤᱡ᱾ ᱡᱩᱢᱤᱫ ᱠᱟᱛᱮ ᱟᱢᱟᱜ ᱥᱚᱨᱠᱟᱨ ᱟᱞᱮ ᱴᱟᱸᱜᱟᱣ ᱠᱟᱛᱮ ᱞᱮ ᱫᱚᱦᱚᱭᱟ᱾ ᱱᱚᱣᱟ ᱫᱚ ᱟᱹᱰᱤ ᱱᱤᱥᱯᱚᱛᱤ ᱜᱮᱭᱟ᱾ ᱟᱹᱫᱤᱵᱟᱹᱥᱤ ᱠᱚ ᱵᱟᱝᱠᱷᱟᱱ, ᱟᱹᱫᱤᱵᱟᱹᱥᱤ ᱠᱚᱣᱟᱜ ᱥᱤᱴ ᱵᱟᱝᱠᱷᱟᱱ ᱟᱢᱟᱜ ᱵᱤᱡᱮᱰᱤ ᱥᱚᱨᱠᱟᱨ ᱳᱰᱤᱥᱟ ᱨᱮ ᱛᱟᱢ ᱵᱟᱭ ᱪᱟᱹᱞᱩᱜᱼᱟ᱾ ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱛᱚᱵᱮ ᱥᱟᱱᱟᱢ ᱠᱚᱧ ᱱᱮᱦᱚᱨ ᱵᱚᱱᱟ, ᱡᱩᱢᱤᱫᱚᱜᱼᱟ ᱵᱚ, ᱳᱰᱤᱥᱟ ᱥᱚᱨᱠᱟᱨ ᱵᱚ ᱫᱮᱠᱷᱟᱣ ᱟᱭᱟ ᱡᱮ ᱵᱟᱝᱟ ᱟᱹᱫᱤᱵᱟᱹᱥᱤ ᱠᱚᱣᱟᱜ ᱡᱩᱢᱤᱫ ᱫᱚ ᱪᱮᱫ ᱠᱟᱱᱟ, ᱟᱹᱫᱤᱵᱟᱹᱥᱤ ᱠᱚᱣᱟᱜ ᱫᱟᱲᱮ ᱫᱚ ᱪᱮᱫ ᱠᱟᱱᱟ, ᱟᱹᱫᱤᱵᱟᱹᱥᱤ ᱥᱟᱞᱟᱜ ᱡᱟᱦᱟᱸᱭ ᱞᱟᱹᱲᱦᱟᱹᱭᱟ ᱟᱡᱟᱜ ᱚᱱᱟ ᱨᱮᱱᱟᱜ ᱯᱚᱨᱤᱬᱟᱢ ᱪᱮᱫ ᱮ ᱧᱟᱢᱟ, ᱱᱚᱣᱟ ᱟᱵᱚ ᱱᱚᱵᱤᱱ ᱥᱚᱨᱠᱟᱨ ᱱᱚᱣᱟ ᱠᱷᱩᱵ ᱥᱩᱨ ᱫᱤᱱ ᱵᱷᱤᱛᱤᱨ ᱨᱮᱵᱚ ᱫᱮᱠᱷᱟ᱾ ᱡᱚᱦᱟᱨ ᱜᱮ ᱛᱚᱵᱮ ᱠᱷᱟᱱ ᱥᱟᱱᱟᱢ ᱜᱚᱢᱠᱮ ᱠᱚ, ᱛᱮᱦᱮᱧᱟᱜ ᱵᱷᱤᱰᱤᱭᱳ ᱨᱮ ᱛᱚᱵᱮ ᱡᱟᱦᱟᱸ ᱵᱷᱤᱰᱤᱭᱳ ᱵᱮᱱᱟᱣ ᱮᱱᱟ, ᱱᱚᱣᱟ ᱵᱷᱤᱰᱤᱭᱳ ᱨᱮ ᱡᱩᱫᱤ ᱜᱟᱹᱞᱛᱤ ᱦᱩᱭ ᱟᱠᱟᱱᱟ, ᱤᱱᱟᱹ ᱠᱷᱟᱱ ᱯᱮ ᱤᱠᱟᱹ ᱠᱟᱹᱞᱤᱧᱟ᱾ ᱟᱨ ᱡᱩᱫᱤ ᱵᱮᱥ ᱵᱷᱤᱰᱤᱭᱳ ᱞᱤᱧ ᱵᱮᱱᱟᱣᱮᱫᱼᱟ, ᱥᱟᱱᱟᱢ ᱫᱤᱥᱚᱢ ᱦᱚᱲ ᱠᱚ ᱟᱹᱫᱤᱵᱟᱹᱥᱤ ᱠᱚ ᱵᱟᱧᱪᱟᱣ ᱞᱟᱹᱜᱤᱫ, ᱛᱮᱦᱮᱧ ᱦᱚᱠ ᱟᱹᱭᱫᱟᱹᱨᱤ ᱞᱟᱹᱜᱤᱫ ᱡᱩᱫᱤ ᱵᱷᱤᱰᱤᱭᱳ ᱵᱮᱱᱟᱜ ᱠᱟᱱᱟ, ᱤᱱᱟᱹ ᱠᱷᱟᱱ ᱱᱚᱣᱟ ᱞᱮ ᱵᱷᱤᱰᱤᱭᱳ ᱵᱮᱱᱟᱣ ᱞᱟᱹᱜᱤᱫ ᱫᱤᱞ ᱜᱚᱲᱚ ᱯᱮ ᱮᱢᱟᱞᱤᱧᱟ, ᱫᱤᱞ ᱫᱟᱲᱮ ᱯᱮ ᱮᱢᱟᱞᱤᱧᱟ, ᱜᱚᱲᱚ ᱟᱹᱞᱤᱧᱟ ᱯᱮ᱾ ᱟᱨ ᱚᱠᱟ ᱠᱚᱨᱮ ᱡᱩᱫᱤ ᱵᱷᱤᱰᱤᱭᱳ ᱮᱰᱤᱴᱤᱝ ᱠᱚ ᱵᱟᱹᱞᱤᱧ ᱜᱟᱱᱮᱜᱼᱟ, ᱵᱟᱝᱠᱷᱟᱱ ᱫᱚ ᱚᱠᱟ ᱠᱚᱨᱮ ᱨᱚᱲ ᱠᱚ ᱵᱟᱹᱞᱤᱧ ᱜᱟᱱᱮᱜᱼᱟ, ᱫᱟᱭᱟ ᱠᱟᱛᱮ ᱚᱱᱟ ᱠᱚᱯᱮ ᱞᱟᱹᱭ ᱟᱹᱞᱤᱧᱟ᱾ ᱚᱱᱟ ᱥᱟᱶᱛᱮ ᱦᱤᱡᱩᱜ ᱠᱟᱱ ᱫᱤᱱ ᱨᱮ ᱟᱹᱫᱤᱵᱟᱹᱥᱤ ᱠᱚ ᱟᱵᱚ ᱡᱩᱢᱤᱫᱚᱜᱼᱟ, ᱥᱚᱨᱠᱟᱨ ᱥᱟᱞᱟᱜ ᱵᱚ ᱞᱟᱹᱲᱦᱟᱹᱭᱟ, ᱟᱵᱚᱣᱟᱜ ᱦᱚᱠ ᱟᱹᱭᱫᱟᱹᱨᱤ, ᱡᱚᱞ ᱡᱚᱝᱜᱚᱞ ᱡᱚᱢᱤᱱ, ᱱᱚᱣᱟ ᱨᱮᱱᱟᱝ ᱦᱚᱠ ᱟᱹᱭᱫᱟᱹᱨᱤ ᱟᱵᱚ ᱵᱚ ᱤᱫᱤᱭᱟ᱾ ᱟᱨ ᱦᱤᱡᱩᱜ ᱠᱟᱱ ᱫᱤᱱ ᱨᱮ ᱱᱚᱣᱟᱧ ᱱᱮᱦᱚᱨᱚᱜᱼᱟ ᱡᱮ ᱵᱟᱝᱟ ᱥᱟᱱᱟᱢ ᱠᱚᱜᱮ ᱵᱚ ᱡᱩᱢᱤᱫᱚᱜᱼᱟ ᱟᱨ ᱟᱵᱚᱣᱟᱜ ᱦᱚᱠ ᱟᱹᱭᱫᱟᱹᱨᱤ, ᱡᱚᱞ ᱡᱚᱝᱜᱚᱞ ᱡᱚᱢᱤᱱ ᱵᱚ ᱵᱟᱧᱪᱟᱣᱟ ᱢᱮᱱᱛᱮ ᱤᱧ ᱥᱟᱶᱛᱟ ᱥᱟᱜᱟᱲ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱥᱟᱱᱟᱢ ᱠᱚᱴᱷᱮᱱ ᱱᱮᱦᱚᱨ᱾